ᱩᱵ ᱨᱮᱭᱟᱜ ᱴᱷᱤᱠᱟᱹᱲ ᱵᱟᱝᱟ᱾ ᱩᱵ ᱛᱮᱦᱮᱧ ᱫᱚᱧ ᱡᱩᱞᱩᱯᱟ᱾ ᱟᱹᱰᱤ ᱫᱤᱱ ᱠᱷᱚᱱ ᱢᱚᱱᱮ ᱵᱟᱲᱟᱭᱮᱫᱟᱹᱧ ᱠᱤ ᱡᱩᱞᱩᱯ ᱡᱩᱞᱩᱯ, ᱵᱟᱹᱧ ᱡᱩᱞᱩᱯ ᱠᱟᱱᱟ᱾ ᱛᱮᱦᱮᱧ ᱠᱟᱱᱟ ᱵᱩᱫᱷᱵᱟᱨ, ᱥᱩᱠᱩᱨᱵᱟᱨ ᱥᱮ? ᱵᱟᱝᱟ, ᱵᱩᱫᱷᱵᱟᱨ, ᱦᱳᱭ᱾ ᱵᱩᱫᱷᱵᱟᱨ᱾ ᱵᱩᱫᱷᱵᱟᱨ ᱠᱟᱱᱟ ᱟᱨ ᱛᱮᱦᱮᱧ ᱢᱟᱢᱚ ᱚᱲᱟᱜ ᱨᱮᱠᱚ ᱵᱟᱦᱟ ᱠᱚ ᱵᱚᱸᱜᱟᱜ ᱠᱟᱱᱟ᱾ ᱛᱚ ᱤᱧ ᱫᱚ ᱪᱟᱞᱟᱣ ᱠᱟᱱᱟ, ᱥᱮᱛᱟᱜ ᱨᱮ ᱪᱟᱞᱟᱣ ᱨᱮᱭᱟᱜ ᱯᱨᱳᱜᱨᱟᱢ ᱛᱟᱦᱮᱸ ᱠᱟᱱᱟ, ᱞᱮᱠᱤᱱ ᱱᱩᱠᱤᱱ ᱵᱟᱹᱠᱤ ᱨᱮᱰᱤ ᱠᱷᱟᱹᱛᱤᱨ ᱥᱮ ᱤᱧᱟᱹᱜ ᱵᱚᱦᱚᱜ ᱠᱷᱟᱨᱟᱯ ᱮᱱ ᱛᱤᱧᱟ᱾ 8 ᱵᱟᱡᱮ ᱡᱩᱫᱤᱢ ᱩᱰᱩᱠ ᱠᱟᱜ ᱵᱟᱝ ᱪᱟᱞᱟᱜᱼᱟ, ᱢᱟᱱᱮ ᱮᱱᱮᱡ ᱜᱟᱱ ᱠᱚᱜᱼᱟ ᱥᱮ ᱵᱟᱝ ᱞᱟᱹᱭ ᱢᱮᱥᱮ? ᱛᱚ ᱯᱷᱤᱨ 9:30 ᱵᱟᱡᱮ ᱱᱟᱠᱤᱱ ᱨᱮᱰᱤ ᱠᱟᱱᱟ, ᱛᱚᱵ ᱛᱚᱠ ᱟᱠᱚ ᱡᱟᱦᱮᱨ ᱨᱮ ᱢᱮᱱᱟᱜ ᱠᱚᱣᱟ, ᱛᱚ ᱪᱟᱞᱟᱣ ᱠᱟᱛᱮ ᱪᱮᱫ ᱮᱢ ᱪᱤᱠᱟᱹᱭᱟ ᱞᱟᱹᱭ ᱢᱮᱥᱮ? ᱛᱚ ᱚᱱᱟ ᱠᱷᱟᱹᱛᱤᱨ ᱛᱤᱧ ᱞᱟᱹᱭᱟ ᱠᱤ ᱪᱷᱚᱲᱚ ᱞᱮᱴ ᱦᱚᱪᱚᱱᱤᱡ, ᱥᱮᱛᱟᱜ ᱵᱚᱨᱚᱝ ᱵᱟᱞᱟᱝ ᱪᱟᱞᱟᱜᱼᱟ᱾ ᱛᱚ ᱱᱤᱛᱚᱜ ᱵᱟᱡᱟᱜ ᱠᱟᱱᱟ 10:30, 1 ᱜᱷᱚᱱᱴᱟ᱾ ᱤᱧᱤᱧ ᱞᱟᱹᱭᱟ ᱠᱤ ᱡᱤᱨᱟᱹᱣ ᱦᱚᱪᱚᱧ ᱢᱮ, ᱛᱚᱵ ᱛᱚᱠ ᱵᱷᱤᱰᱤᱭᱳ ᱠᱚ ᱟᱯᱞᱳᱰᱚᱜᱼᱟ, ᱞᱮᱠᱤᱱ ᱵᱷᱤᱰᱤᱭᱳ ᱵᱟᱝ ᱟᱯᱞᱳᱰᱚᱜ ᱠᱟᱱᱟ᱾ ᱤᱱᱴᱟᱨᱱᱮᱴ ᱱᱩᱱᱟᱹᱜ ᱥᱞᱳᱣᱟ ᱱᱚᱰᱮ, ᱟᱨ ᱟᱞᱚᱯᱮ ᱞᱟᱹᱭᱟ᱾ ᱵᱟᱥ 1 GB ᱨᱮᱭᱟᱜ ᱠᱟᱱᱟ, ᱛᱚ 600 ᱭᱟ 700 MB ᱫᱚ ᱟᱯᱞᱳᱰ ᱠᱟᱱᱟ, ᱟᱨᱚ ᱵᱟᱹᱠᱤ ᱢᱮᱱᱟᱜ ᱜᱮᱭᱟ, ᱡᱟᱦᱟᱸ ᱦᱚᱞᱟ ᱥᱩᱴ ᱮᱱᱟ᱾ ᱱᱤᱛᱚᱜ ᱫᱚᱯᱮ ᱧᱮᱞ ᱵᱟᱲᱟ ᱟᱠᱟᱫ ᱜᱮᱭᱟ ᱚᱱᱟ ᱵᱞᱚᱜ ᱫᱚ᱾ ᱢᱟᱨᱠᱮᱴ ᱪᱟᱞᱟᱜ ᱥᱟᱱᱟᱧ ᱠᱟᱱ ᱛᱟᱦᱮᱱᱟ ᱱᱚᱣᱟ ᱩᱵ ᱡᱩᱞᱩᱯ ᱠᱷᱟᱹᱛᱤᱨ ᱜᱮ᱾ ᱪᱤᱠᱟᱹᱛᱮ ᱵᱟᱨ ᱢᱟᱭᱤᱱ ᱥᱮᱱ ᱪᱟᱞᱟᱜ ᱠᱟᱱᱟ, ᱛᱚ ᱠᱟᱹᱡ ᱥᱴᱟᱭᱤᱞ ᱧᱚᱜ ᱦᱩᱭᱩᱜᱼᱟ ᱥᱮ, ᱠᱟᱹᱡ ᱥᱴᱟᱭᱤᱞ ᱧᱚᱜ ᱦᱩᱭᱩᱜᱼᱟ᱾ ᱴᱷᱤᱠ ᱜᱮᱭᱟ᱾ ᱪᱮᱫ ᱮᱢ ᱵᱷᱤᱰᱤᱭᱳ ᱵᱟᱲᱟᱭᱮᱫᱟ ᱟᱢ ᱫᱚ ᱵᱮᱠᱟᱨ? ᱤᱧ ᱫᱚ ᱭᱟ, ᱚᱠᱟᱨᱮᱢ ᱛᱟᱦᱮᱱᱟ ᱞᱟᱹᱭ ᱢᱮᱥᱮ, ᱚᱸᱰᱮ ᱞᱟᱹᱭ ᱢᱮ ᱠᱤ ᱦᱳᱴᱮᱞ ᱮᱢ ᱵᱩᱠᱟ, ᱦᱮᱸ? ᱵᱤᱨᱟᱴ ᱤᱭᱩᱴᱤᱭᱩᱵ ᱠᱷᱚᱱ ᱯᱚᱭᱥᱟᱢ ᱠᱟᱢᱟᱣᱮᱫᱟ, ᱦᱮᱸ? ᱛᱟᱦᱮᱱ ᱠᱷᱟᱱ ᱫᱚ ᱵᱷᱟᱹᱜᱤ ᱧᱚᱜ ᱦᱳᱴᱮᱞ ᱨᱮ ᱛᱟᱦᱮᱱ ᱢᱮ᱾ ᱫᱚ ᱡᱚᱠᱷᱚᱱ ᱥᱮᱬᱟ ᱤᱭᱩᱴᱩᱵᱟᱨ ᱞᱮ ᱢᱮᱱᱟ 50, 60, 70, 80, 90, 1 ᱞᱟᱠᱷ ᱫᱷᱟᱹᱨᱤᱡ ᱡᱚᱠᱷᱚᱱ ᱥᱟᱵᱥᱠᱨᱟᱭᱵᱟᱨ ᱠᱚ ᱦᱩᱭᱩᱜᱼᱟ, ᱤᱱᱟᱹ ᱯᱚᱨᱮ ᱞᱟᱹᱭ ᱢᱮ ᱦᱟᱸᱜ, ᱯᱩᱨᱟᱹ 5 ᱥᱴᱟᱨ ᱦᱳᱴᱮᱞ ᱨᱮ ᱦᱚᱪᱚ ᱢᱮ ᱦᱟᱸᱜ᱾ ᱭᱟ, ᱡᱟᱢᱥᱮᱫᱽᱯᱩᱨ ᱨᱮ 4 ᱥᱴᱟᱨ ᱦᱳᱴᱮᱞ ᱜᱤᱧ ᱧᱮᱞ ᱞᱮᱫ ᱛᱟᱦᱮᱱᱟ, 3000 ᱠᱷᱚᱱ ᱪᱮᱛᱟᱱ, ᱚᱠᱟ ᱠᱚᱪᱚ 4000 ᱫᱷᱟᱹᱨᱤᱡ᱾ ᱛᱚ ᱩᱱᱟᱹᱜ ᱤᱱᱠᱟᱢ ᱵᱟᱝᱠᱷᱟᱱ ᱛᱟᱦᱮᱸ ᱨᱮᱭᱟᱜ ᱠᱳᱱᱳ ᱢᱚᱛᱞᱚᱵ ᱵᱟᱹᱱᱩᱜ ᱟᱱᱟ᱾ ᱟᱯᱮ ᱵᱮᱜᱽ ᱠᱚᱫᱚ ᱚᱠᱚᱭ ᱩᱰᱩᱠᱟᱭ? ᱵᱮᱜᱽ ᱫᱚ ᱵᱟᱝ ᱩᱰᱩᱠᱟᱢ? ᱛᱷᱟᱴ᱾ ᱪᱚ ᱞᱚᱜᱚᱱ ᱪᱚ᱾ ᱱᱤᱭᱟᱹ ᱜᱮ? ᱦᱟᱱᱟᱴᱟᱜ ᱯᱷᱳᱱ ᱫᱚ ᱵᱟᱞᱟᱝ ᱤᱫᱤᱭᱟ? ᱚᱠᱟᱴᱟᱜ? ᱟᱨ ᱢᱤᱫᱴᱟᱝ᱾ ᱟᱹᱜᱩ ᱠᱟᱜ ᱢᱮ, ᱟᱹᱜᱩ ᱠᱟᱜ ᱢᱮ᱾ ᱭᱟ, ᱚᱠᱟᱨᱮᱢ ᱥᱟᱢᱵᱟᱣ? ᱭᱟ, ᱚᱱᱟ ᱫᱚ ᱵᱤᱡᱽᱱᱮᱥ ᱯᱷᱳᱱ ᱠᱟᱱ ᱛᱤᱧᱟ᱾ ᱴᱟᱣᱟᱨ ᱧᱟᱢᱟᱭ ᱚᱱᱟᱜᱮ᱾ ᱯᱷᱞᱟᱭᱤᱴ ᱢᱳᱰ ᱨᱮ ᱢᱮᱱᱟᱜᱼᱟ᱾ ᱪᱤᱠᱟᱹᱛᱮ ᱱᱚᱣᱟ ᱨᱮ ᱫᱚᱢᱮ ᱠᱚᱞ ᱦᱤᱡᱩᱜᱼᱟ᱾ ᱢᱮᱥᱮᱡᱽ ᱠᱚᱧ ᱨᱤᱯᱞᱟᱭ ᱵᱟᱲᱟᱭ ᱜᱮ ᱛᱟᱦᱮᱱᱟ, ᱞᱮᱠᱤᱱ ᱮᱨᱮ ᱮᱨᱮ ᱢᱮᱥᱮᱡᱽ ᱫᱚ ᱥᱟᱨᱟ ᱜᱷᱟᱹᱲᱤᱡ ᱫᱚ ᱨᱤᱯᱞᱟᱭ ᱢᱟ ᱤᱢᱯᱚᱥᱤᱵᱚᱞ ᱜᱮᱭᱟ ᱥᱮ᱾ ᱛᱚ ᱚᱱᱮ ᱚᱱᱟ ᱠᱷᱟᱹᱛᱤᱨ ᱜᱮ ᱵᱮᱥᱤ ᱵᱟᱹᱧ ᱨᱤᱯᱞᱟᱭ ᱵᱟᱲᱟᱭᱮᱫᱟ᱾ ᱤᱧ ᱡᱟᱦᱟᱸ ᱯᱟᱨᱯᱟᱥ ᱞᱟᱹᱜᱤᱫ ᱱᱟᱢᱵᱟᱨ ᱤᱧ ᱮᱢ ᱞᱮᱫ ᱛᱟᱦᱮᱱᱟ, ᱚᱱᱟ ᱯᱟᱨᱯᱟᱥ ᱢᱟ ᱠᱟᱹᱢᱤ ᱵᱟᱝ ᱞᱮᱠᱟ ᱜᱮ ᱠᱚᱨᱟᱜ ᱠᱟᱱᱟ᱾ ᱛᱚ ᱚᱱᱮ ᱚᱱᱟ ᱠᱷᱟᱹᱛᱤᱨ ᱛᱮ ᱛᱚ ᱵᱮᱥᱤ ᱵᱟᱹᱧ ᱧᱮᱞ ᱵᱟᱲᱟᱭᱟ᱾ ᱟᱨ ᱯᱟᱨᱥᱚᱱᱟᱞ ᱡᱩᱫᱤ ᱠᱟᱛᱷᱟ ᱛᱟᱦᱮᱱᱟ, ᱛᱚᱵᱮ ᱢᱮᱞ ᱟᱹᱧ ᱛᱟᱵᱚᱱ ᱯᱮ, textdml@gmail.com᱾ ᱚᱱᱟ ᱫᱚ ᱮᱴᱟᱜ ᱜᱟᱹᱰᱤ ᱠᱟᱱᱟ᱾ ᱦᱚ, ᱦᱚ, ᱦᱚ᱾ ᱜᱚᱢᱠᱮ, ᱡᱚᱦᱟᱨ ᱜᱮ᱾ ᱦᱚᱨ ᱠᱚᱨᱮ ᱟᱞᱚᱯᱮ ᱜᱟᱸᱰᱮ ᱵᱟᱲᱟᱜᱼᱟ᱾ ᱮ ᱜᱚᱢᱠᱮ, ᱛᱟᱞᱟ ᱦᱚᱨ ᱨᱮᱢ ᱛᱟᱲᱟᱢᱮᱫ ᱫᱚ᱾ ᱱᱚᱜᱼᱚᱭ ᱩᱞ ᱡᱚ ᱠᱟᱱ ᱛᱟᱠᱚᱣᱟ᱾ ᱟᱫᱚ ᱩᱱᱟᱹᱜ ᱞᱮᱴ ᱛᱮᱢ ᱨᱮᱰᱤᱜ ᱠᱷᱟᱱ ᱪᱮᱫ ᱟᱫᱚ ᱚᱠᱚᱭ ᱪᱟᱞᱟᱜ ᱥᱟᱱᱟᱭᱮᱭᱟ? ᱤᱧᱟᱹᱜ ᱵᱚᱦᱚᱜ ᱢᱩᱰ ᱚᱯᱷ ᱮᱱ ᱛᱤᱧᱟ᱾ ᱪᱤᱞᱤ ᱮᱢ ᱠᱚᱭ ᱠᱟᱱᱟ ᱥᱮ? ᱮ ᱵᱷᱟᱞᱩ, ᱵᱷᱟᱞᱩ, ᱵᱷᱟᱞᱩ᱾ ᱫᱩ, ᱫᱩ, ᱫᱟᱜ ᱟᱹᱜᱩ ᱞᱤᱧ ᱢᱮ, ᱫᱩ᱾ ᱫᱩ, ᱫᱩ᱾ ᱞᱚᱴᱟ ᱨᱮ ᱫᱟᱜ ᱟᱹᱜᱩ ᱞᱤᱧ ᱢᱮ᱾ ᱫᱩ, ᱫᱩ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱫᱩ᱾ ᱫᱩ ᱭᱟ᱾ ᱞᱟᱹᱰᱩ, ᱞᱟᱹᱰᱩ᱾ ᱮ, ᱵᱤᱥᱠᱩᱴ ᱟᱞᱚᱢ ᱮᱢᱟᱭᱟ ᱚᱱᱛᱮ ᱨᱮ᱾ ᱫᱩ ᱞᱚᱜᱚᱱ᱾ ᱦᱚᱨᱦᱚ ᱫᱚ ᱵᱟᱝ ᱜᱮ, ᱫᱟᱜ ᱟᱹᱜᱩᱭ ᱢᱮ ᱞᱚᱜᱚᱱ᱾ ᱫᱩ᱾ ᱫᱟᱜ ᱟᱹᱜᱩᱭ ᱢᱮ ᱫᱩ ᱞᱚᱴᱟ ᱨᱮ᱾ ᱫᱩ᱾ ᱱᱮᱛᱟᱨ ᱥᱮᱛᱟ ᱠᱚ ᱩᱱᱟᱹᱜ ᱠᱚ ᱥᱴᱮᱱᱰᱟᱨᱰ ᱪᱟᱵᱟ ᱟᱠᱟᱱᱟ᱾ ᱩᱱᱤ ᱵᱷᱮᱡᱟᱭ ᱠᱚ ᱢᱤᱫ ᱫᱷᱟᱣ ᱠᱷᱚᱱᱮ ᱪᱟᱞᱟᱣ ᱞᱮᱱᱟ, ᱞᱟᱹᱭ ᱢᱮᱥᱮ᱾ ᱟᱡ ᱢᱟᱹᱞᱤᱠᱟᱜ ᱠᱟᱛᱷᱟᱭ ᱟᱸᱡᱚᱢᱟ᱾ ᱦᱮᱡ ᱮᱱᱟ ᱠᱚ, ᱦᱮᱡ ᱮᱱᱟ ᱠᱚ᱾ ᱪᱮᱫ ᱞᱮᱱᱟ? ᱨᱮᱰᱤ ᱟᱠᱟᱫᱟ ᱩᱱᱤ ᱵᱷᱟᱞᱩᱧ ᱢᱮᱛᱟᱭ ᱠᱟᱱᱟ, "ᱫᱟᱜ ᱩᱰᱩᱠ ᱟᱹᱞᱤᱧ ᱢᱮ᱾" ᱪᱮᱫᱟᱜ ᱵᱟᱭ ᱩᱰᱩᱠ ᱟᱹᱞᱤᱧ ᱠᱟᱱᱟ? ᱟᱨ ᱪᱮᱫᱟᱜ ᱪᱚ ᱵᱟᱭ ᱩᱰᱩᱠ ᱟᱹᱞᱤᱧ? ᱢᱮᱛᱟᱭ ᱢᱮ, "ᱫᱩ ᱫᱟᱜ ᱩᱰᱩᱠ ᱟᱹᱞᱤᱧ ᱢᱮ, ᱞᱟᱹᱰᱩ ᱵᱟᱹᱞᱤᱧ ᱮᱢᱟᱢᱟ᱾" ᱛᱟᱦᱚᱞᱮ ᱯᱮᱲᱟ ᱠᱷᱤᱞᱤ ᱠᱷᱟᱱ ᱫᱚ ᱫᱟᱜ ᱪᱟᱵᱟ ᱢᱟ᱾ ᱱᱚᱰᱮ ᱜᱤᱛᱤᱡ ᱛᱟᱦᱮᱸ ᱠᱟᱱᱟ ᱵᱷᱤᱛᱤᱨ ᱨᱮ, ᱟᱫᱚ ᱦᱮᱡ ᱠᱟᱛᱮ ᱱᱚᱰᱮ ᱦᱚᱨᱦᱚ ᱠᱮᱫ ᱞᱤᱧᱟ᱾ ᱞᱟᱹᱭᱮᱜᱼᱟ, ᱯᱮᱲᱟ ᱠᱤᱱ ᱦᱮᱡ ᱠᱟᱱᱟ ᱯᱟᱞᱮᱱ᱾ ᱮᱱᱮᱡ ᱠᱮᱜᱼᱟᱢ ᱥᱮ ᱵᱟᱝ, ᱦᱮᱸ? ᱮ ᱱᱤᱥᱟ, ᱮᱱᱮᱡ ᱞᱮᱜᱼᱟᱢ ᱥᱮ ᱵᱟᱝ ᱜᱮ? ᱦᱤᱡᱩᱜ ᱢᱮ ᱱᱚᱛᱮ, ᱦᱤᱡᱩᱜ, ᱤᱱᱴᱟᱨᱵᱷᱤᱭᱩᱧ ᱦᱟᱛᱟᱣ ᱛᱟᱢᱟ, ᱦᱤᱡᱩᱜ ᱢᱮᱥᱮ ᱱᱚᱛᱮ᱾ ᱡᱟᱦᱟᱸ ᱛᱤᱥ ᱜᱮ ᱦᱤᱡᱩᱜ, ᱠᱷᱩᱞᱟᱹᱣ ᱜᱮ ᱵᱟᱝ ᱱᱚᱰᱮ ᱫᱚ᱾ ᱵᱟᱡᱟᱨ ᱥᱮᱱ ᱦᱮᱡ ᱦᱩᱭ ᱠᱟᱱᱟ᱾ ᱟᱨ ᱞᱟᱦᱟ ᱵᱟᱹᱧ ᱴᱷᱤᱠᱟᱹ ᱞᱮᱫ ᱛᱟᱦᱮᱱᱟ ᱠᱤ ᱵᱞᱚᱜ ᱦᱚᱸᱧ ᱵᱮᱱᱟᱣ ᱮᱫᱟ ᱢᱮᱱᱛᱮ᱾ ᱟᱨ ᱟᱪᱠᱟᱧ ᱩᱭᱦᱟᱹᱨ ᱠᱮᱫᱟ ᱡᱮ ᱵᱟᱝ ᱜᱮ, ᱵᱷᱤᱰᱤᱭᱳ ᱠᱚᱦᱚᱸᱧ ᱵᱮᱱᱟᱣ ᱵᱟᱲᱟᱭᱮᱫ ᱛᱟᱦᱮᱱᱟ ᱟᱯᱮ ᱠᱚ ᱞᱟᱹᱜᱤᱫ ᱛᱮ᱾ ᱛᱚ ᱟᱫᱷᱟ ᱦᱚᱨ ᱠᱷᱚᱱ ᱜᱮ ᱵᱞᱚᱜ ᱤᱧ ᱥᱴᱟᱨᱴ ᱠᱮᱜᱼᱟ᱾ ᱛᱚ ᱢᱚᱱᱮ ᱵᱟᱲᱟ ᱠᱮᱫ ᱠᱤ ᱩᱵ ᱠᱚ ᱡᱩᱞᱩᱯᱚᱜᱼᱟ ᱟᱨ ᱠᱟᱹᱡ ᱚᱲᱟᱜ ᱞᱟᱹᱜᱤᱫ ᱛᱮ ᱠᱟᱹᱡ ᱡᱤᱞ ᱠᱚ ᱦᱟᱹᱠᱩ ᱠᱚ ᱤᱫᱤ ᱛᱚᱨᱟ ᱦᱩᱭᱩᱜ ᱞᱟᱹᱜᱤᱫ ᱦᱟᱸᱜ᱾ ᱛᱚ ᱡᱚᱛᱚ ᱠᱷᱚᱱ ᱞᱟᱦᱟ ᱡᱩᱞᱩᱯ ᱦᱩᱭ ᱞᱮᱱᱜᱮ, ᱤᱱᱟᱹ ᱯᱚᱨᱮ ᱟᱨ ᱢᱤᱫᱴᱟᱝ ᱠᱟᱛᱷᱟ, ᱥᱤᱛᱩᱝ ᱛᱮ ᱱᱩᱱᱟᱹᱜ ᱠᱷᱟᱨᱟᱯ ᱵᱩᱡᱷᱟᱹᱜ ᱠᱟᱱᱟ ᱥᱮ ᱟᱨ ᱟᱞᱚᱢ ᱞᱟᱹᱭᱟ, ᱦᱮᱸ ᱥᱮ ᱵᱟᱝ? ᱢᱚᱛᱞᱚᱵ ᱞᱚᱞᱚ ᱦᱚᱭ ᱵᱟᱡᱟᱜ ᱠᱟᱱᱟ ᱯᱩᱨᱟᱹ ᱢᱮᱫᱦᱟ ᱨᱮ, ᱛᱚ ᱯᱩᱨᱟᱹ ᱵᱟᱝ ᱴᱷᱤᱠ ᱜᱮ ᱵᱩᱡᱷᱟᱹᱜ ᱠᱟᱱᱟ᱾ ᱢᱮᱫᱦᱟ ᱠᱚ ᱯᱩᱨᱟᱹ ᱛᱚᱞ ᱠᱟᱛᱮ ᱤᱫᱤ ᱦᱩᱭᱩᱜᱼᱟ᱾ ᱛᱚ ᱦᱮᱭᱟᱨ ᱠᱟᱴ ᱪᱮᱫ ᱞᱮᱠᱟ ᱯᱮ ᱧᱮᱞᱮᱫᱼᱟ, ᱠᱚᱢᱮᱱᱴ ᱛᱟᱵᱚᱱ ᱯᱮ᱾ ᱣᱮᱥᱮ ᱟᱹᱰᱤ ᱫᱤᱱ ᱯᱚᱨᱮ ᱥᱮᱞᱩᱱ ᱨᱮ ᱩᱵ ᱤᱧ ᱡᱩᱞᱩᱯᱚᱜ ᱠᱟᱱᱟ᱾ ᱟᱨ ᱱᱩᱭ ᱦᱚᱸ ᱵᱷᱤᱰᱤᱭᱳ ᱧᱮᱞ ᱠᱮᱜᱼᱟᱭ ᱠᱤ ᱟᱨ ᱪᱮᱫ ᱠᱷᱟᱹᱛᱤᱨᱮᱢ ᱠᱚᱨᱟᱣ ᱮᱫᱟ? ᱤᱭᱩᱴᱩᱵᱽ ᱠᱷᱟᱹᱛᱤᱨᱤᱧ ᱠᱚᱨᱟᱣ ᱮᱫᱟ, ᱟᱢ ᱜᱟᱯᱟ ᱧᱮᱞ ᱢᱮ᱾ ᱟᱨ ᱡᱟᱦᱟᱸ ᱠᱚ ᱡᱩᱫᱤ ᱱᱤᱭᱩ ᱜᱮᱯᱮ ᱦᱤᱡᱩᱜ ᱠᱟᱱᱟ, ᱛᱚ ᱪᱮᱱᱮᱞ ᱥᱟᱵᱥᱠᱨᱟᱭᱤᱵ ᱠᱟᱛᱟᱢ ᱯᱮ᱾ ᱨᱟᱡᱽ᱾ ᱤᱧᱟᱹᱜ ᱡᱷᱚᱞᱟ ᱫᱚ ᱚᱠᱟᱴᱟᱜ ᱠᱟᱱᱟ ᱭᱟ? ᱱᱚᱣᱟ ᱫᱚ ᱤᱧᱟᱹᱜ ᱠᱟᱱᱟ᱾ ᱟᱯᱷᱴᱟᱨ ᱮ ᱞᱚᱝ ᱴᱟᱭᱤᱢ, ᱟᱹᱰᱤ ᱫᱤᱱ ᱯᱚᱨᱮ ᱱᱚᱛᱮ ᱨᱮ ᱨᱟᱡᱽ ᱥᱟᱞᱟᱜ ᱧᱟᱯᱟᱢ ᱦᱩᱭᱱᱟ, ᱚᱱᱟ ᱦᱚᱸ ᱢᱟᱨᱠᱮᱴ ᱨᱮ, ᱚᱱᱟ ᱦᱚᱸ ᱯᱳᱞᱴᱨᱤ ᱫᱚᱠᱟᱱ ᱨᱮ᱾ ᱪᱮᱫ ᱞᱮᱠᱟ ᱦᱩᱭᱱᱟ ᱱᱚᱰᱮ ᱫᱚ? ᱱᱚᱜᱼᱚᱭ ᱵᱟᱦᱟ ᱵᱚᱸᱜᱟ ᱵᱟᱲᱟᱭ ᱜᱮᱭᱟᱢ᱾ ᱦᱳᱭ, ᱦᱳᱭ᱾ ᱡᱤᱞ ᱠᱚ ᱠᱟᱹᱴᱤᱡ ᱪᱟᱠᱷᱱᱟ ᱦᱩᱭᱩᱜᱼᱟ ᱥᱮ ᱧᱤᱫᱟᱹ᱾ ᱴᱷᱤᱠ, ᱴᱷᱤᱠ, ᱴᱷᱤᱠ᱾ ᱞᱮᱴᱚ ᱠᱚ᱾ ᱚᱱᱟ ᱡᱚᱢ ᱞᱮᱴᱚ ᱠᱚ᱾ ᱦᱳᱭ, ᱦᱳᱭ᱾ ᱯᱮᱲᱟ ᱠᱚ ᱞᱟᱹᱜᱤᱫ᱾ ᱦᱟᱛᱟᱣ ᱦᱩᱭᱱᱟ ᱡᱚᱛᱚ? ᱦᱮᱸ, ᱦᱟᱛᱟᱣ ᱦᱩᱭᱱᱟ᱾ ᱩᱰᱩᱠᱚᱜ ᱞᱟᱹᱜᱤᱫ ᱠᱟᱱᱟᱞᱤᱧ᱾ ᱳᱭ, ᱟᱹᱞᱤᱧ ᱦᱚᱸ ᱩᱰᱩᱠᱚᱜ ᱞᱟᱹᱜᱤᱫ᱾ ᱵᱮᱥᱤ ᱫᱚ ᱡᱟᱦᱟᱸ ᱛᱤᱱᱟᱹᱜ ᱠᱟᱹᱢᱤ ᱠᱚ ᱛᱟᱦᱮᱸ ᱠᱟᱱᱟ, ᱡᱚᱛᱚ ᱞᱟᱜᱽ ᱵᱷᱟᱜᱽ ᱦᱩᱭ ᱠᱟᱱᱟ᱾ ᱠᱷᱟᱹᱞᱤ ᱢᱤᱫ ᱵᱟᱨ ᱵᱤᱞᱟᱹᱛᱤ ᱠᱚ ᱦᱟᱛᱟᱣ ᱦᱩᱭᱩᱜᱼᱟ, ᱵᱟᱫ ᱵᱟᱹᱠᱤ ᱠᱟᱢ ᱠᱷᱟᱛᱚᱢ ᱮᱱᱟ᱾ ᱡᱤᱞ ᱠᱚ, ᱡᱤᱞ ᱠᱚ ᱡᱚᱛᱚ᱾ ᱡᱤᱞ ᱠᱚ ᱦᱟᱛᱟᱣ ᱠᱟᱱᱟ, ᱡᱤᱞ ᱠᱚ, ᱦᱟᱹᱠᱩ ᱠᱚ, ᱥᱩᱠᱨᱤ ᱡᱤᱞ ᱦᱚᱸ ᱦᱟᱛᱟᱣ ᱠᱟᱜ ᱞᱮ᱾ ᱵᱟᱥ, ᱵᱟᱥ, ᱪᱮᱫ? ᱛᱟᱨᱟᱥᱤᱧ ᱪᱟᱞᱟᱣ ᱦᱩᱭᱩᱜᱼᱟ ᱥᱮ ᱪᱮᱫ? ᱮᱠᱫᱚᱢ, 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 ᱦᱤᱡᱩᱜ ᱢᱮᱥᱮ ᱟᱢ ᱛᱟᱨᱟᱥᱤᱧ᱾ ᱦᱮᱸ, ᱛᱟᱦᱞᱮ, ᱦᱮᱸ? ᱦᱚᱸ, ᱴᱷᱤᱠ ᱜᱮᱭᱟ᱾ ᱟᱨᱚ ᱧᱟᱯᱟᱢ ᱦᱩᱭᱩᱜᱼᱟ ᱛᱟᱨᱟᱥᱤᱧ᱾ ᱛᱟᱨᱟᱥᱤᱧ ᱚᱸᱰᱮ ᱡᱟᱦᱮᱨ ᱮᱱᱮᱡ ᱟᱠᱷᱲᱟ ᱨᱮ᱾ ᱮᱠᱫᱚᱢ, ᱮᱠᱫᱚᱢ᱾ ᱡᱚᱛᱚ ᱦᱚᱲ ᱵᱚᱱ ᱧᱟᱯᱟᱢᱟ᱾